ᱱᱟᱜᱟᱢ ᱨᱮᱭᱟᱜ ᱠᱟᱛᱷᱟ᱾ ᱤᱧ ᱜᱮ ᱠᱤᱥᱟᱱ ᱦᱮᱢᱵᱨᱚᱢ ᱟᱲᱟᱝ ᱨᱮ, ᱟᱹᱛᱩ ᱠᱮᱰᱚ ᱱᱟᱨᱩ ᱢᱟᱭᱤᱱᱥ, ᱡᱟᱢᱥᱮᱫᱽᱯᱩᱨ, ᱡᱷᱟᱲᱠᱷᱚᱸᱰ᱾ ᱢᱟ ᱥᱟᱱᱟᱢ ᱫᱤᱥᱚᱢ ᱨᱤᱱ ᱵᱚᱭᱦᱟ ᱢᱤᱥᱤ ᱠᱚ, ᱱᱚᱣᱟ ᱥᱟᱱᱛᱟᱞᱤ ᱯᱚᱰᱠᱟᱥᱴ ᱟᱹᱫᱤᱢ ᱨᱩᱥᱤᱠᱟ ᱤᱭᱩᱴᱩᱵᱽ ᱪᱮᱱᱮᱞ ᱨᱮ ᱛᱟᱵᱚᱱ ᱟᱸᱡᱚᱢ ᱠᱟᱜ ᱯᱮ ᱜᱚᱨᱚᱡᱽ ᱢᱚᱱᱮᱭᱟᱛᱮ᱾ ᱞᱟᱭᱤᱠ ᱯᱮ, ᱥᱮᱭᱟᱨ ᱯᱮ ᱛᱟᱵᱚᱱ ᱡᱩᱫᱤ ᱵᱚᱱ ᱠᱩᱥᱤᱭᱟᱜ ᱠᱷᱟᱱ᱾ ᱢᱟ ᱥᱟᱱᱟᱢ ᱠᱚ ᱟᱹᱰᱤ ᱟᱹᱰᱤ ᱞᱟᱥᱟᱲᱦᱮᱫ ᱥᱟᱹᱜᱩᱱ ᱡᱚᱦᱟᱨ᱾ ᱱᱟᱜᱟᱢ ᱫᱚ ᱪᱮᱫ? ᱱᱟᱝ ᱨᱮᱭᱟᱜ ᱯᱟᱨᱚᱢ ᱪᱟᱞᱟᱣ ᱟᱠᱟᱱ ᱜᱷᱚᱴᱚᱱ ᱠᱚ ᱚᱞ ᱛᱚᱞ ᱠᱟᱛᱮ ᱥᱟᱵ ᱫᱚᱦᱚ ᱜᱮ ᱱᱟᱜᱟᱢ ᱫᱚ᱾ ᱱᱟᱜᱟᱢ ᱫᱚ ᱢᱤᱫᱴᱟᱝ ᱡᱟᱹᱛᱤ ᱪᱮ ᱫᱷᱚᱨᱚᱢ ᱤᱫᱤ ᱠᱟᱛᱮ ᱫᱚ ᱵᱟᱭ ᱛᱮᱭᱟᱨᱚᱜᱼᱟ᱾ ᱚᱱᱟ ᱫᱚ ᱩᱱ ᱡᱚᱦᱚᱜ ᱨᱮᱭᱟᱜ ᱚᱱᱟ ᱵᱤᱫᱟᱹᱞ ᱥᱮ ᱡᱩᱜᱽ ᱨᱮᱱᱟᱜ ᱜᱷᱚᱴᱚᱱ ᱠᱚ ᱩᱱ ᱡᱚᱦᱚᱜ ᱨᱮᱱ ᱱᱟᱜᱟᱢᱤᱭᱟᱹ ᱠᱚ ᱚᱞ ᱫᱚᱦᱚᱭᱟ᱾ ᱥᱮᱫᱟᱭ ᱡᱩᱜᱽ ᱨᱮ ᱟᱵᱚᱨᱮᱱ ᱱᱟᱜᱟᱢᱤᱭᱟᱹ ᱠᱚᱫᱚ ᱠᱚ ᱛᱟᱦᱮᱸ ᱠᱟᱱᱟ᱾ ᱢᱚᱪᱟ ᱨᱮᱱᱟᱝ ᱨᱚᱲ ᱥᱟᱵ ᱫᱚᱦᱚᱭ ᱞᱟᱹᱜᱤᱫ ᱚᱞ ᱟᱨ ᱯᱟᱨᱚᱢ ᱪᱟᱞᱟᱣ ᱟᱠᱟᱱ ᱠᱟᱛᱷᱟ ᱠᱚ ᱥᱟᱵ ᱫᱚᱦᱚᱭ ᱞᱟᱹᱜᱤᱫ ᱱᱟᱜᱟᱢ ᱯᱩᱛᱷᱤ ᱦᱚᱸ ᱛᱟᱦᱮᱸ ᱠᱟᱱ ᱜᱮᱭᱟ᱾ ᱢᱮᱱᱠᱷᱟᱱ ᱪᱮᱫ ᱫᱚ ᱚᱠᱟ ᱨᱮᱪᱚ ᱪᱮᱫ ᱞᱮᱠᱟ ᱛᱮᱪᱚ ᱦᱟᱯᱲᱟᱢ ᱠᱚ ᱚᱱᱟ ᱵᱟᱝ ᱠᱚ ᱥᱟᱵ ᱫᱚᱦᱚ ᱫᱟᱲᱮᱭᱟᱜ ᱛᱮ ᱱᱤᱛᱚᱜ ᱱᱟᱜᱟᱢ ᱥᱟᱦᱴᱟ ᱨᱮ ᱩᱱᱠᱩᱣᱟᱜ ᱠᱟᱹᱨᱫᱷᱟᱹᱱᱤ ᱠᱟᱹᱦᱱᱤ ᱪᱮ ᱟᱠᱚᱣᱟᱜ ᱠᱟᱹᱢᱤ ᱡᱟᱹᱱᱤ ᱢᱟᱹᱱ ᱮᱢ ᱠᱟᱛᱮ ᱡᱚᱛᱷᱟᱛ ᱴᱷᱟᱶ ᱨᱮ ᱵᱟᱝ ᱚᱞ ᱫᱚᱦᱚ ᱟᱠᱟᱱᱟ᱾ ᱤᱠᱷᱟᱹᱱ ᱚᱞ ᱚᱱᱟ ᱟᱲᱟᱝ ᱛᱮᱫ ᱫᱚ ᱱᱤᱛ ᱦᱚᱸ ᱟᱵᱚ ᱠᱚ ᱛᱟᱞᱟᱨᱮ ᱢᱮᱱᱟᱜ ᱟᱠᱟᱱ ᱜᱮᱭᱟ᱾ ᱠᱷᱮᱨᱣᱟᱲ ᱠᱚᱣᱟᱜ ᱱᱟᱜᱟᱢ ᱯᱩᱛᱷᱤ ᱚᱞ ᱵᱮᱞ ᱨᱮ ᱵᱟᱹᱱᱩᱜ ᱟᱱ ᱨᱮᱦᱚᱸ, ᱢᱚᱪᱟ ᱢᱚᱪᱟ ᱛᱮᱫᱚ ᱢᱮᱱᱟᱜ ᱟᱠᱟᱱ ᱜᱮᱭᱟ᱾ ᱩᱱ ᱡᱚᱦᱚᱜ ᱨᱮᱱᱟᱝ ᱚᱱᱟ ᱦᱤᱨᱤᱡ ᱯᱟᱹᱥᱤᱨ ᱠᱟᱛᱷᱟ ᱠᱚᱜᱮ ᱥᱟᱞᱟ ᱥᱟᱢᱴᱟᱣ ᱠᱟᱛᱮ ᱦᱟᱹᱨ ᱧᱟᱢ ᱞᱮᱠᱷᱟᱱ ᱛᱤᱱ ᱩᱱᱟᱹᱝ ᱱᱟᱜᱟᱢ ᱠᱟᱛᱷᱟ ᱠᱚᱫᱚ ᱵᱟᱰᱟᱭ ᱧᱟᱢᱚᱜ ᱜᱮᱭᱟ᱾ ᱱᱚᱣᱟ ᱱᱟᱜᱟᱢ ᱨᱮᱭᱟᱜ ᱠᱟᱛᱷᱟ ᱫᱚᱵᱚᱱ ᱵᱟᱰᱟᱭ ᱧᱟᱢᱮᱜᱼᱟ ᱟᱹᱫᱤᱢ ᱠᱷᱮᱨᱣᱟᱲ ᱱᱟᱜᱟᱢ ᱯᱚᱛᱚᱵ ᱠᱷᱚᱱᱟᱜ᱾ ᱚᱱᱚᱞᱤᱭᱟᱹ ᱜᱚᱢᱠᱮ ᱛᱤᱠᱤᱱ ᱫᱚ ᱠᱤᱨᱛᱩ ᱢᱩᱨᱢᱩ, ᱟᱹᱛᱩ ᱜᱟᱹᱪᱷᱟᱹᱱᱰᱤ, ᱢᱚᱭᱩᱨᱵᱷᱚᱸᱡᱽ, ᱩᱰᱤᱥᱟ᱾ ᱢᱟ ᱟᱨᱦᱚᱸ ᱡᱟᱹᱥᱛᱤ ᱵᱟᱰᱟᱭ ᱥᱟᱱᱟᱭᱮᱫ ᱵᱚᱱ ᱠᱷᱟᱱ ᱱᱚᱣᱟ ᱟᱹᱫᱤᱢ ᱠᱷᱮᱨᱣᱟᱲ ᱱᱟᱜᱟᱢ ᱯᱚᱛᱚᱵ ᱯᱟᱲᱦᱟᱣ ᱢᱟᱵᱚᱱ ᱟᱨ ᱵᱟᱰᱟᱭ ᱢᱟᱵᱚᱱ ᱟᱵᱚ ᱟᱹᱫᱤᱢ ᱠᱷᱮᱨᱣᱟᱲ ᱱᱟᱜᱟᱢ ᱫᱚ ᱚᱠᱟ ᱞᱮᱠᱟ, ᱪᱮᱫ ᱞᱮᱠᱟ᱾